ᱟᱫᱚ ᱵᱟᱠᱚ ᱮᱨ ᱦᱚᱪᱚ ᱟᱫᱮᱭᱟ᱾ ᱦᱳᱭ, ᱮᱱᱟᱝ ᱨᱮ ᱮᱨ ᱠᱮᱭᱟ ᱠᱚ, ᱟᱹᱪᱩᱨᱚᱜ ᱥᱚᱢᱚᱭ᱾ ᱟᱫᱚ ᱵᱟᱯᱮ ᱜᱚᱪᱷᱟ ᱟᱫᱮᱭᱟ, ᱮᱱᱟᱝ ᱨᱮ ᱮᱨ ᱠᱮᱭᱟ ᱠᱚ᱾ ᱵᱟᱰᱟᱭᱟᱵᱚᱱ ᱥᱮ ᱵᱟᱵᱚᱱ ᱵᱟᱰᱟᱭᱟ? ᱵᱟᱰᱟᱭᱟᱵᱚᱱ ᱥᱮ ᱵᱟᱵᱚᱱ ᱵᱟᱰᱟᱭᱟ? ᱯᱮ ᱫᱷᱟᱣ ᱨᱮᱠᱚ ᱟᱹᱪᱩᱨᱚᱜ ᱫᱚ, ᱩᱱ ᱡᱚᱦᱚᱜ ᱜᱮ ᱮᱨ ᱢᱮᱥᱟ ᱠᱮᱭᱟ᱾ ᱴᱷᱤᱠ ᱜᱮᱭᱟ, ᱢᱟ, ᱡᱟᱦᱟᱸ ᱦᱩᱭᱱᱟ ᱦᱩᱭ ᱠᱟᱱᱟ᱾ ᱟᱫᱚ ᱡᱟᱦᱟᱸ ᱛᱤᱥ ᱚᱱᱠᱟ ᱟᱞᱚᱵᱚᱱ ᱤᱭᱟᱹᱭ ᱢᱟ᱾ ᱟᱞᱚᱵᱚᱱ ᱵᱷᱩᱞ ᱢᱟ᱾ ᱢᱟ, ᱯᱮ ᱫᱷᱟᱣ ᱠᱚ ᱟᱹᱪᱩᱨᱚᱜᱼᱟ᱾ ᱵᱟᱝ, ᱜᱚᱪᱷᱟ ᱠᱟᱛᱮ ᱦᱮᱡ ᱠᱚᱜᱼᱟ, ᱦᱮᱡ ᱠᱚᱜᱼᱟ, ᱱᱚᱰᱮ ᱥᱮᱴᱮᱨ ᱠᱟᱛᱮ᱾ ᱤᱭᱟᱹ ᱦᱚᱲ ᱠᱟᱱᱟ᱾ ᱡᱚᱛᱚ ᱜᱮ ᱵᱟᱰᱟᱭ ᱦᱚᱲ᱾ ᱦᱚᱸ, ᱵᱟᱰᱟᱭ ᱦᱚᱲ ᱫᱚ ᱵᱟᱝ᱾ ᱟᱫᱚ ᱚᱱᱟ ᱫᱚ ᱛᱟᱭᱚᱢ ᱯᱤᱲᱦᱤ ᱦᱚᱲ ᱫᱚ ᱱᱚᱰᱮ ᱥᱮᱴᱮᱨ ᱠᱚᱜᱼᱟ, ᱯᱮ ᱫᱷᱟᱣ ᱟᱹᱪᱩᱨ ᱠᱚᱜᱼᱟ, ᱟᱹᱪᱩᱨ ᱟᱹᱪᱩᱨ ᱛᱮ ᱮᱨ ᱠᱮᱭᱟ᱾ ᱩᱱᱤ ᱱᱚᱰᱮ ᱯᱮ ᱫᱷᱟᱣ ᱠᱚ ᱟᱹᱪᱩᱨ ᱟᱹᱪᱩᱨ ᱛᱮ ᱮᱨ ᱛᱟᱨᱟ ᱠᱮᱭᱟ᱾ ᱦᱳᱭ, ᱮᱨ ᱠᱮᱭᱟ᱾ ᱮᱨ ᱮᱥᱮᱫ ᱠᱮᱭᱟ᱾ ᱦᱳᱭ, ᱮᱨ ᱮᱥᱮᱫ ᱠᱮᱭᱟ᱾ ᱟᱫᱚ ᱱᱩᱭ ᱢᱟ ᱯᱷᱟᱸᱠᱟ ᱨᱮᱜᱮ ᱛᱟᱦᱮᱸ᱾ ᱪᱮᱫ ᱟᱢ ᱫᱚ ᱵᱟᱭ ᱵᱟᱲᱟᱭ ᱞᱮᱠᱟ? ᱵᱟᱝᱟ, ᱠᱟᱹᱠᱤ ᱫᱚ ᱵᱟᱭ ᱵᱟᱲᱟᱭ ᱞᱮᱠᱟ᱾ ᱟᱫᱚ ᱱᱩᱭ ᱫᱚ ᱯᱷᱟᱸᱠᱟ ᱨᱮᱜᱮ ᱛᱟᱦᱮᱸᱭᱮᱱᱟ᱾ ᱮᱨ ᱮᱥᱮᱫ ᱠᱟᱛᱮ ᱟᱫᱚ ᱵᱟᱯᱞᱟ ᱠᱚ᱾ ᱢᱩᱪᱟᱹᱫ ᱨᱮᱭᱟᱜ ᱠᱟᱹᱢᱤ ᱵᱚᱱ ᱥᱟᱵ ᱮᱫᱟ᱾ ᱢᱩᱪᱟᱹᱫ ᱨᱮᱵᱚᱱ ᱧᱮᱞᱮᱫᱼᱟ ᱡᱟᱦᱟᱸ ᱤᱱᱟᱹᱜᱮ, ᱵᱟᱠᱷᱟᱱ ᱥᱮᱬᱟ ᱫᱟᱜ ᱠᱟᱹᱢᱤ ᱫᱚ᱾ ᱦᱮᱸ, ᱠᱟᱹᱠᱤ ᱫᱚ ᱵᱟᱲᱟᱭ ᱜᱮᱭᱟ᱾ ᱟᱡ ᱦᱚᱸ ᱵᱟᱭ ᱵᱟᱯᱞᱟ ᱟᱠᱟᱫ ᱠᱚᱣᱟ, ᱵᱟᱲᱟᱭ ᱜᱮᱭᱟ᱾ ᱦᱚᱸ, ᱴᱷᱤᱠ ᱜᱮᱭᱟ᱾ ᱵᱟᱝᱟ, ᱱᱚᱣᱟ ᱦᱚᱸ ᱪᱤᱠᱟᱹ ᱢᱮ, ᱟᱞᱮ ᱫᱚ ᱯᱷᱟᱸᱠᱟ ᱨᱮᱜᱮ ᱛᱟᱦᱮᱸᱭᱮᱱ ᱫᱚ ᱡᱟᱶᱟᱭ ᱫᱚ᱾ ᱛᱚᱞ ᱛᱮ ᱛᱚᱞ ᱮᱱᱟ ᱯᱷᱟᱸᱠᱟ ᱨᱮ᱾ ᱟᱨ ᱮ ᱨᱟᱦᱞᱟ ᱟᱭᱳ, ᱮ ᱨᱟᱦᱞᱟ ᱟᱭᱳ, ᱚᱱᱟ ᱥᱩᱛᱟᱹᱢ ᱫᱚ ᱤᱫᱤ ᱛᱚᱨᱟᱭ ᱢᱮ, ᱚᱱᱟ